ᱯᱩᱭᱞᱩ ᱨᱮ ᱡᱚᱛᱚ ᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ ᱛᱟᱵᱚᱱ᱾ ᱟᱨ ᱱᱤᱛᱚᱜ ᱫᱚ ᱱᱟᱦᱟᱜ ᱟᱵᱚ ᱵᱟᱹᱫᱽ ᱥᱮᱫ ᱵᱚᱱ ᱦᱮᱡ ᱧᱚᱜ ᱟᱠᱟᱱᱟ᱾ ᱱᱚᱣᱟ ᱪᱟᱞᱟᱣᱮᱱ ᱧᱤᱫᱟᱹ ᱱᱟᱦᱟᱜ ᱯᱩᱨᱟᱹ ᱠᱚᱲᱟᱭ ᱫᱟᱜ ᱟᱠᱟᱫᱼᱟ ᱟᱨ ᱱᱤᱛᱚᱜ ᱦᱚᱸ ᱫᱟᱜ ᱮ ᱧᱩᱨᱮᱫ ᱜᱮᱭᱟ᱾ ᱢᱟᱱᱮ ᱧᱤᱫᱟᱹ ᱠᱷᱚᱱ ᱦᱚᱞᱟ ᱟᱹᱭᱩᱵ ᱞᱮᱠᱟ ᱠᱷᱚᱱ ᱜᱮ 7 ᱵᱟᱡᱮ ᱥᱮᱫ ᱠᱷᱚᱱ ᱯᱩᱨᱟᱹ ᱞᱚᱜᱷᱩ ᱪᱟᱯ ᱞᱮᱠᱟ ᱯᱩᱨᱟᱹ ᱫᱟᱜ ᱮ ᱧᱩᱨ ᱟᱠᱟᱫᱼᱟ᱾ ᱡᱟᱦᱟᱸ ᱞᱮᱠᱟ ᱱᱤᱭᱩᱡᱽ ᱨᱮᱠᱚ ᱢᱮᱱ ᱟᱠᱟᱫᱼᱟ, ᱚᱱᱠᱟ ᱜᱮ ᱱᱟᱦᱟᱜ ᱟᱵᱚ ᱥᱮᱫ ᱫᱚ ᱦᱩᱭ ᱟᱠᱟᱱᱟ᱾ ᱟᱫᱚ ᱵᱟᱹᱫᱽ ᱠᱚᱨᱮ ᱠᱤᱪᱷᱩ ᱜᱟᱱ ᱛᱚᱲᱟ ᱟᱭᱳ ᱛᱟᱠᱚ ᱠᱚ ᱛᱩᱫ ᱵᱟᱲᱟ ᱞᱮᱫ ᱛᱟᱦᱮᱸ ᱫᱚ, ᱚᱱᱟ ᱠᱚᱜᱮ ᱱᱟᱦᱟᱜ ᱵᱚ ᱟᱲᱮ ᱥᱮᱫ ᱵᱚᱱ ᱨᱟᱠᱟᱵ ᱧᱚᱜ ᱠᱚᱣᱟ ᱟᱨ ᱫᱟᱜ ᱠᱚ ᱪᱮᱫ ᱞᱮᱠᱟ ᱯᱮᱨᱮᱡ ᱟᱠᱟᱱ ᱫᱮᱠᱷᱟᱣ ᱟᱵᱚᱱ ᱠᱟᱱᱟ᱾ ᱢᱟᱱᱮ ᱴᱷᱤᱠᱟᱹ ᱵᱟᱵᱚᱱ ᱫᱟᱲᱮᱭᱟᱜᱼᱟ ᱵᱟᱹᱫᱽ ᱠᱟᱱᱟ ᱪᱮ ᱟᱦᱟᱨ ᱠᱟᱱᱟ ᱪᱮ ᱪᱮᱫ ᱠᱟᱱᱟ᱾ ᱱᱚᱰᱮᱱᱟᱜ ᱵᱟᱹᱫᱽ ᱦᱚᱸ ᱛᱟᱵᱚᱱ ᱯᱩᱨᱟᱹ ᱫᱟᱜ ᱯᱮᱨᱮᱡ ᱟᱠᱟᱱᱟ, ᱠᱤᱪᱷᱩ ᱜᱟᱱ ᱫᱟᱜ ᱫᱚᱵᱚᱱ ᱟᱲᱟᱜ ᱧᱚᱜ ᱠᱟᱜᱼᱟ, ᱪᱮᱠᱟ ᱩᱱᱟᱹᱜ ᱫᱟᱜ ᱨᱮᱫᱚ ᱨᱚᱦᱚᱭ ᱦᱚᱸ ᱵᱟᱭ ᱜᱟᱱᱚᱜᱼᱟ᱾ ᱵᱤᱴᱤ ᱥᱟᱞᱟᱜ ᱞᱤᱧ ᱦᱮᱡ ᱟᱠᱟᱱᱟ, ᱟᱫᱚ ᱡᱟᱦᱟᱸ ᱛᱤᱱᱟᱹᱜ ᱛᱚᱲᱟ ᱠᱚ ᱱᱟᱦᱟᱜ ᱢᱮᱱᱟᱜ ᱟᱠᱟᱫ, ᱚᱱᱟ ᱠᱚᱵᱚᱱ ᱨᱟᱠᱟᱵ ᱧᱚᱜ ᱠᱟᱜᱼᱟ᱾ ᱟᱨ ᱯᱟᱹᱪᱷᱞᱟᱹ ᱥᱮᱫ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱰᱮᱢ ᱞᱮᱠᱟ ᱧᱮᱞᱚᱜ ᱠᱟᱱᱟ᱾ ᱵᱟᱹᱫᱽ ᱦᱚᱸ ᱵᱟᱭ ᱴᱷᱤᱠᱟᱹᱜ ᱠᱟᱱᱟ ᱵᱟᱹᱫᱽ ᱞᱮᱠᱟ᱾ ᱦᱮᱸ, ᱯᱩᱨᱟᱹ ᱟᱦᱟᱨ ᱞᱮᱠᱟ ᱪᱟᱵᱟ ᱟᱠᱟᱱᱟ᱾ ᱵᱤᱴᱤ ᱫᱚ ᱩᱱᱤ ᱛᱚᱨᱟ᱾ ᱚᱠᱟᱨᱮ ᱛᱚᱲᱟ ᱯᱮ ᱛᱩᱫ ᱟᱠᱟᱫᱼᱟ? ᱛᱚᱲᱟ ᱯᱮ ᱛᱩᱫ ᱟᱠᱟᱫᱼᱟ? ᱦᱚᱞᱟᱢ ᱦᱮᱡ ᱞᱮᱱᱟ? ᱦᱳᱭ, ᱫᱮᱞᱟ᱾ ᱮᱱᱮ ᱤᱱᱟᱹᱜ ᱛᱮ ᱫᱟᱜ ᱢᱮᱱᱟᱜᱼᱟ᱾ ᱮᱱᱠᱷᱟᱱ ᱱᱚᱣᱟ ᱢᱟ ᱨᱚᱦᱚᱭ ᱦᱚᱸ ᱵᱟᱭ ᱜᱟᱱᱚᱜᱼᱟ᱾ ᱛᱚᱲᱟ ᱠᱚ ᱩᱱᱩᱢ ᱤᱫᱤ ᱜᱚᱫᱚᱜ ᱠᱟᱱᱟ ᱯᱟᱞᱮ ᱱᱟᱦᱟᱜ ᱛᱟᱵᱚᱱ᱾ ᱟᱨ ᱱᱚᱝᱠᱟ ᱛᱮᱫᱚ ᱫᱟᱜ ᱮ ᱧᱟᱢ ᱫᱷᱟᱨᱟᱭᱟ᱾ ᱦᱟᱱᱛᱮ ᱪᱮᱛᱟᱱ ᱥᱮᱫ ᱠᱷᱚᱱ ᱟᱬᱜᱚᱱᱟ ᱛᱚ ᱫᱟᱜ᱾ ᱵᱚᱨᱥᱟᱛᱤ ᱦᱚᱸᱭ ᱦᱚᱨᱚᱜ ᱟᱠᱟᱫ ᱵᱤᱴᱤ ᱫᱚ ᱟᱨ ᱪᱟᱛᱚᱢ ᱦᱚᱸ᱾ ᱦᱩᱰᱩᱨ ᱵᱤᱡᱽᱞᱤ ᱠᱚᱫᱚ ᱵᱟᱹᱱᱩᱜ ᱟᱹᱱᱤᱡ, ᱠᱷᱟᱹᱞᱤ ᱫᱟᱜ ᱜᱮ ᱯᱩᱨᱟᱹ ᱧᱩᱨ ᱟᱵᱚᱱ ᱠᱟᱱᱟ᱾ ᱮᱥᱮᱫ ᱫᱚ ᱟᱞᱚᱢ ᱮᱥᱮᱫᱟ᱾ ᱮᱥᱮᱫ ᱫᱚ ᱵᱟᱝ, ᱟᱹᱰᱤ ᱰᱷᱮᱨ ᱫᱟᱜ ᱢᱮᱱᱟᱜᱼᱟ᱾ ᱢᱟᱥᱮ ᱟᱬᱜᱚᱱ ᱢᱮᱥᱮ, ᱱᱚᱰᱮ ᱛᱤᱱᱟᱹᱜ ᱫᱟᱜ ᱢᱮᱱᱟᱜᱼᱟ᱾ ᱟᱞᱚᱢ ᱮᱥᱮᱫᱟ᱾ ᱪᱚᱞᱚ, ᱱᱚᱰᱮ ᱦᱚᱸ, ᱱᱚᱰᱮ ᱟᱨᱦᱚᱸ ᱰᱷᱮᱨ ᱢᱮᱱᱟᱜᱼᱟ᱾ ᱢᱟᱱᱮ ᱵᱤᱴᱤ ᱩᱱᱩᱢ ᱜᱚᱫᱚᱜ ᱠᱟᱱᱟ᱾ ᱯᱷᱩᱲ ᱧᱚᱜ ᱦᱩᱭᱩᱜ ᱜᱮᱭᱟ, ᱵᱟᱠᱷᱟᱱ ᱵᱟᱭ ᱜᱟᱱᱚᱜᱼᱟ᱾ ᱠᱤᱪᱷᱤ ᱜᱟᱱ ᱛᱚᱲᱟ ᱫᱚ ᱩᱱᱩᱢ ᱪᱟᱵᱟᱭᱮᱱᱟ ᱪᱮ ᱪᱮᱫ ᱞᱮᱠᱟ? ᱛᱚᱲᱟ ᱠᱚᱫᱚ ᱛᱟᱵᱚᱱ ᱵᱟᱭ ᱟᱹᱛᱩ ᱟᱠᱟᱱᱟ ᱪᱮ ᱵᱟᱭ ᱩᱱᱩᱢ ᱟᱠᱟᱱᱟ᱾ ᱴᱷᱤᱠ ᱜᱮᱭᱟ ᱚᱱᱟ ᱠᱚᱫᱚ᱾ ᱟᱨ ᱠᱤᱪᱷᱩ ᱜᱟᱱ ᱠᱟᱹᱢᱤ ᱠᱚᱫᱚ ᱱᱟᱦᱟᱜ ᱚᱠᱟ ᱠᱚᱨᱮ ᱪᱚ ᱠᱚ ᱨᱚᱦᱚᱭ ᱜᱚᱫ ᱠᱟᱜ, ᱤᱧ ᱦᱚᱸ ᱛᱟᱵᱚᱱ ᱵᱟᱹᱧ ᱵᱟᱰᱟᱭ᱾ ᱪᱤᱠᱟᱹᱛᱮ ᱟᱵᱚ ᱢᱟ ᱱᱟᱦᱟᱜ ᱵᱟᱯᱞᱟ ᱚᱲᱟᱜ ᱥᱮᱫ ᱵᱚᱱ ᱪᱟᱞᱟᱣ ᱞᱮᱱᱟ, ᱛᱚ ᱚᱱᱟ ᱤᱫᱤ ᱛᱮ ᱵᱟᱵᱚᱱ ᱵᱟᱰᱟᱭ ᱠᱟᱜᱼᱟ ᱚᱠᱟ ᱠᱚᱨᱮ ᱫᱚ ᱨᱚᱦᱚᱭ ᱟᱠᱟᱱᱟ, ᱚᱠᱟ ᱠᱚᱨᱮ ᱫᱚ ᱵᱟᱭ ᱨᱚᱦᱚᱭ ᱟᱠᱟᱱᱟ᱾ ᱡᱟᱦᱟᱱᱟᱜ ᱛᱚᱲᱟ ᱨᱮ ᱴᱷᱤᱠᱟᱹᱜ ᱠᱟᱱᱟ, ᱠᱤᱪᱷᱩ ᱜᱟᱱ ᱡᱟᱭᱜᱟ ᱨᱮ ᱨᱚᱦᱚᱭ ᱧᱚᱜ ᱟᱠᱟᱱᱟ᱾ ᱵᱤᱴᱤ ᱵᱟᱰᱟᱭ ᱠᱟᱜᱼᱟ᱾ ᱚᱠᱟ ᱨᱮ ᱢᱟᱹᱭ ᱠᱚ ᱨᱚᱦᱚᱭ ᱠᱮᱜᱼᱟ? ᱚᱠᱟ ᱨᱮᱠᱚ ᱨᱚᱦᱚᱭ ᱠᱟᱜᱼᱟ? ᱮᱫᱮᱞ ᱵᱮᱰᱟ ᱢᱟ ᱱᱚᱣᱟ ᱠᱟᱱᱟ᱾ ᱦᱟᱱᱟ ᱦᱟᱸᱰᱮ᱾ ᱚᱸᱰᱮ ᱠᱚ ᱨᱚᱦᱚᱭ ᱠᱟᱜᱼᱟ᱾ ᱦᱩᱭᱱᱟ ᱯᱩᱨᱟᱹ ᱢᱤᱫᱴᱟᱝ ᱵᱟᱹᱫᱽ? ᱵᱟᱝᱟ, ᱡᱚᱛᱚ ᱵᱟᱹᱫᱽ ᱯᱮᱭᱟ᱾ ᱚᱱᱛᱮᱱᱟᱜ ᱦᱩᱭᱱᱟ? ᱢᱟ᱾ ᱯᱮᱭᱟ ᱵᱟᱹᱫᱽ᱾ ᱵᱟᱵᱚᱫ ᱫᱚ ᱵᱟᱵᱚᱱ ᱵᱟᱲᱟᱭ ᱠᱟᱜᱼᱟ᱾ ᱱᱚᱛᱮᱱᱟᱜ ᱜᱮ ᱱᱟᱦᱟᱜ ᱵᱟᱹᱠᱤ ᱠᱟᱱᱟ᱾ ᱛᱚ ᱱᱩᱠᱤᱱ ᱵᱟᱨᱭᱟ ᱢᱮᱱᱟᱜ ᱠᱤᱱᱟ᱾ ᱟᱨ ᱴᱷᱤᱠ ᱜᱮᱭᱟ, ᱱᱚᱣᱟ ᱠᱚᱵᱚᱱ ᱠᱟᱹᱢᱤ ᱵᱟᱲᱟ ᱧᱚᱜ ᱠᱟᱜᱼᱟ ᱱᱚᱰᱮ᱾ ᱪᱮᱛᱟᱱ ᱥᱮᱫ ᱠᱷᱚᱱ ᱫᱟᱜ ᱟᱬᱜᱚᱱ ᱠᱟᱱᱟ ᱛᱚ, ᱚᱱᱟ ᱤᱫᱤ ᱛᱮ ᱱᱟᱦᱟᱜ ᱵᱚᱱ ᱯᱩ ᱧᱚᱜ ᱠᱟᱜ ᱠᱷᱟᱱ ᱛᱚᱲᱟ ᱨᱚᱦᱚᱭ ᱠᱚ ᱛᱟᱵᱚᱱ ᱦᱟᱸᱜ ᱟᱞᱜᱟ ᱧᱚᱜᱚᱜ ᱟᱵᱚᱱ᱾ ᱟᱨ ᱵᱟᱠᱷᱟᱱ ᱛᱚᱲᱟ ᱛᱮ ᱱᱚᱣᱟ ᱫᱟᱜ ᱛᱮ ᱩᱱᱩᱢ ᱠᱚᱜᱼᱟ ᱛᱚᱲᱟ ᱦᱚᱸ᱾ ᱚᱱᱟ ᱤᱫᱤ ᱛᱮ ᱩᱱᱟᱹᱜ ᱫᱚ ᱦᱟᱸᱜ ᱵᱟᱵᱚᱱ ᱯᱷᱩᱲ ᱠᱟᱜᱼᱟ᱾ ᱱᱚᱰᱮ ᱱᱩᱭ ᱵᱟᱹᱫᱽ ᱨᱮᱵᱚᱱ ᱯᱷᱩᱲ ᱠᱟᱜᱼᱟ ᱟᱨ ᱩᱱᱤ ᱵᱟᱹᱫᱽ ᱨᱮ ᱱᱟᱜ, ᱵᱟᱠᱷᱟᱱ ᱚᱸᱰᱮ ᱢᱤᱫ ᱫᱷᱟᱣ ᱰᱷᱮᱨ ᱫᱟᱜ ᱡᱚᱢᱟ ᱠᱚᱜᱼᱟ᱾ ᱱᱚᱰᱮ ᱦᱚᱸ ᱱᱟᱦᱟᱜ ᱫᱟᱜ ᱠᱚᱫᱚ ᱵᱚᱱ ᱟᱲᱟᱜ ᱠᱟᱫᱟ᱾ ᱱᱚᱜᱼᱚ ᱱᱚᱝᱠᱟ ᱦᱟᱲᱦᱟᱲ ᱞᱤᱸᱡᱤᱱ ᱠᱟᱱᱟ ᱱᱤᱛᱚᱜ ᱫᱚ᱾ ᱟᱨ ᱱᱚᱰᱮᱱᱟᱜ ᱫᱟᱜ ᱦᱚᱸ ᱟᱹᱰᱤᱜᱟᱱ, ᱢᱟᱱᱮ, ᱟᱦᱟᱨ ᱞᱮᱠᱟ ᱧᱮᱞ ᱜᱚᱫᱚᱜ ᱠᱟᱱᱟ᱾ ᱚᱱᱟᱛᱮ ᱱᱟᱦᱟᱜ ᱵᱚᱱ ᱟᱲᱟᱜ ᱧᱚᱜ ᱠᱟᱜ ᱠᱷᱟᱱ ᱟᱹᱰᱤᱜᱟᱱ ᱫᱟᱜ ᱯᱮᱨᱮᱡ ᱟᱠᱟᱱᱟ᱾ ᱫᱮᱠᱷᱟᱣ ᱟᱵᱚ ᱠᱷᱟᱱ ᱚᱱᱮ ᱩᱱᱩᱢᱚᱜ ᱠᱟᱱᱟ᱾ ᱟᱨ ᱵᱤᱴᱤᱭᱟᱜ ᱴᱷᱤᱴᱱᱟᱹᱜ ᱛᱮ ᱦᱩᱭᱩᱜ ᱠᱟᱱᱟ᱾ ᱟᱵᱚ ᱴᱚᱞᱟ ᱱᱚᱣᱟ ᱫᱚ ᱫᱟᱜ ᱛᱮ ᱪᱮᱫ ᱞᱮᱠᱟ ᱧᱮᱞᱚᱜ ᱠᱟᱱᱟ᱾ ᱵᱟᱹᱵᱩ ᱯᱮᱱᱴ ᱮ ᱚᱰᱚᱠ ᱠᱮᱫ, ᱚᱱᱟ ᱠᱚ ᱡᱚᱛᱚ ᱦᱟᱱᱛᱮ ᱱᱟᱛᱮ ᱜᱤᱰᱤ ᱠᱟᱫᱟ᱾ ᱟᱨ ᱱᱤᱛᱚᱜ ᱟᱫᱚ ᱟᱡ ᱜᱮᱵᱚᱱ ᱥᱟᱢᱴᱟᱣ ᱦᱚᱪᱚᱭᱮ ᱠᱟᱱᱟ᱾ ᱪᱚᱞᱚ, ᱚᱱᱟ ᱠᱚ ᱨᱟᱠᱟᱵ ᱢᱮ᱾ ᱪᱮᱫ ᱠᱚ ᱛᱟᱵᱚᱱᱮᱢ ᱪᱤᱠᱟᱹᱭᱮᱫᱼᱟ? ᱫᱟᱠᱟ ᱪᱚᱸᱫᱟ ᱟᱠᱟᱫᱼᱟ᱾ ᱩᱛᱩ ᱫᱚ ᱤᱥᱤᱱ ᱮᱱᱟ? ᱡᱟᱹᱯᱩᱫ ᱟᱠᱟᱫ, ᱚᱱᱠᱟ ᱢᱟ ᱱᱟᱦᱟᱜ ᱡᱟᱹᱯᱩᱫ ᱟᱵᱚᱱ ᱠᱟᱱᱟ, ᱵᱟᱨ ᱯᱮ ᱫᱤᱱ ᱢᱮᱱᱟᱜᱼᱟ᱾ ᱟᱫᱚ ᱧᱮᱞᱮᱫᱼᱟ ᱵᱚᱱ, ᱯᱷᱳᱱ ᱞᱟᱹᱜᱤᱫ ᱮ ᱨᱟᱜᱮᱜᱼᱟ᱾ ᱢᱟ ᱟᱡ ᱮ ᱠᱮᱢᱨᱟ ᱠᱚ᱾ ᱢᱟ ᱱᱚᱰᱮ ᱧᱮᱞᱚᱜ ᱢᱮ, ᱥᱟᱵ ᱫᱚ ᱵᱟᱝᱟ᱾ ᱟᱡ ᱫᱚ ᱟᱡ ᱦᱚᱸ ᱥᱟᱵ ᱥᱟᱱᱟᱭᱮ ᱠᱟᱱᱟ ᱟᱨ ᱠᱮᱢᱨᱟᱭ᱾ ᱛᱷᱤᱨᱚᱜ ᱢᱮ, ᱛᱷᱤᱨᱚᱜ ᱢᱮ᱾ ᱠᱮᱢᱨᱟᱭᱟ? ᱨᱟᱜ ᱠᱚ, ᱮ᱾ ᱢᱟ, ᱮᱢᱟᱭ ᱢᱮ, ᱮᱢᱟᱭ ᱢᱮ, ᱮᱢᱟᱭ ᱢᱮ᱾ ᱱᱮ, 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 ᱱᱮ᱾ ᱢᱟ, ᱥᱟᱵ ᱢᱮ᱾ ᱥᱟᱵ ᱢᱮ᱾ ᱚᱠᱟᱨᱮᱢ ᱵᱩᱵᱩᱭ? ᱱᱚᱰᱮ, ᱱᱚᱰᱮ, ᱱᱚᱰᱮ᱾ ᱟᱪᱪᱷᱟ, ᱟᱪᱪᱷᱟ, ᱫᱮ, ᱨᱟᱱ ᱠᱚ ᱦᱤᱡᱩᱜ, ᱦᱤᱡᱩᱜ᱾ ᱛᱚᱵᱮ ᱩᱛᱩ ᱱᱚᱛᱮ ᱨᱮ ᱪᱚᱸᱫᱟ ᱟᱠᱟᱱᱟ᱾ ᱟᱨ ᱟᱵᱚ ᱦᱚᱸ ᱱᱟᱜ ᱱᱤᱛᱚᱜ ᱮᱱᱟᱝ ᱡᱟᱦᱟᱸ ᱫᱟᱜ ᱵᱚᱱ ᱯᱷᱩᱲ ᱦᱚᱴᱚ ᱞᱮᱫᱟ, ᱚᱱᱟ ᱱᱤᱛᱚᱜ ᱱᱟᱜ ᱟᱸᱡᱮᱫ ᱧᱚᱜ ᱟᱠᱟᱱᱟ ᱛᱤᱱᱟᱹᱜ ᱜᱟᱱ᱾ ᱟᱨ ᱥᱟᱞᱯᱷᱮᱴ ᱵᱚᱱ ᱮᱨ ᱧᱚᱜ ᱦᱚᱴᱚ ᱠᱟᱜᱼᱟ᱾ ᱥᱟᱞᱯᱷᱮᱴ ᱵᱚᱱ ᱮᱨ ᱠᱟᱜᱼᱟ, ᱛᱟᱨᱯᱚᱨᱮ ᱵᱚᱱ ᱮᱥᱮᱫ ᱛᱚᱨᱟ ᱧᱚᱜ ᱠᱟᱜᱼᱟ ᱱᱟᱜ᱾